ᱜᱟᱛᱮ ᱠᱚ, ᱤᱭᱩᱴᱩᱵᱽ ᱨᱮ ᱥᱠᱨᱚᱞ ᱥᱠᱨᱚᱞ ᱛᱮ ᱢᱤᱫᱴᱮᱡ ᱯᱷᱳᱴᱳᱧ ᱧᱮᱞ ᱧᱟᱢ ᱠᱮᱫᱟ, ᱡᱟᱦᱟᱸ ᱫᱚ ᱟᱵᱚᱨᱮᱱ ᱯᱨᱮᱥᱤᱰᱮᱱᱴ ᱢᱟᱱᱚᱛᱟᱱ ᱫᱨᱚᱯᱚᱫᱤ ᱢᱩᱨᱢᱩ, ᱩᱱᱤ ᱥᱟᱶᱛᱮ ᱵᱚᱨᱩᱱ ᱫᱷᱟᱣᱟᱱ, ᱡᱟᱦᱟᱸ ᱫᱚ ᱵᱚᱞᱤᱣᱩᱰ ᱨᱮᱱ ᱦᱤᱨᱳ ᱠᱟᱱᱟᱭ, ᱟᱨ ᱢᱤᱫᱴᱮᱡ ᱦᱤᱨᱳᱭᱤᱱ ᱢᱮᱱᱟᱭ ᱠᱟᱫᱮᱭᱟ᱾ ᱛᱚ ᱜᱟᱛᱮ ᱠᱚ, ᱩᱱᱠᱤᱱ ᱟᱵᱚᱣᱟᱜ ᱠᱟᱞᱪᱟᱨ ᱨᱮᱱᱟᱜ ᱦᱚᱨᱚᱜ ᱵᱟᱸᱫᱮ, ᱡᱟᱦᱟᱸ ᱫᱚ ᱯᱟᱹᱧᱪᱤ ᱟᱨ ᱯᱟᱹᱧᱪᱤ ᱰᱮᱸᱜᱟ ᱧᱮᱞ ᱠᱮᱫᱟ᱾ ᱛᱚ ᱜᱟᱛᱮ ᱠᱚ, ᱥᱟᱱᱟᱢ ᱠᱚ ᱡᱚᱦᱟᱨ ᱜᱮ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ HM Soren YouTube channel. ᱛᱚ ᱜᱟᱛᱮ ᱠᱚ, ᱚᱱᱟᱜᱤᱧ ᱩᱫᱩᱜ ᱵᱚᱱ ᱞᱟᱹᱜᱤᱫ᱾ ᱪᱚᱞᱚ ᱛᱚᱵᱮ ᱞᱟᱦᱟ ᱥᱮᱫ ᱵᱷᱤᱰᱤᱭᱳ ᱵᱚᱱ ᱮᱛᱚᱦᱚᱵ᱾ ᱛᱚ ᱜᱟᱛᱮ ᱠᱚ, ᱱᱚᱜᱼᱚᱭ ᱯᱮ ᱧᱮᱞᱮᱫ ᱠᱟᱱ ᱥᱟᱭᱤᱰ ᱨᱮ ᱯᱷᱳᱴᱳ, ᱧᱮᱞ ᱛᱮᱫᱚ ᱟᱹᱰᱤ ᱜᱚᱨᱵ ᱨᱮᱱᱟᱜ ᱠᱟᱛᱷᱟ ᱠᱟᱱᱟ, ᱡᱟᱦᱟᱸ ᱫᱚ ᱦᱤᱱᱫᱤ ᱭᱟᱱᱤ ᱠᱤ ᱵᱚᱞᱤᱣᱩᱰ ᱨᱮᱱ ᱦᱤᱨᱳ ᱟᱵᱚ ᱥᱟᱱᱛᱟᱞ ᱥᱚᱢᱟᱡᱽ ᱨᱮᱱᱟᱜ ᱠᱟᱞᱪᱟᱨ ᱦᱚᱨᱚᱜ ᱵᱟᱸᱫᱮ ᱩᱱᱠᱩ ᱦᱚᱸᱠᱚ ᱵᱟᱸᱫᱮ ᱞᱮᱜᱟᱭᱮᱫᱟ, ᱦᱮᱸ ᱥᱮ ᱵᱟᱝ ᱜᱟᱛᱮ ᱠᱚ? ᱛᱚ ᱟᱹᱰᱤ ᱜᱚᱨᱵ ᱨᱮᱱᱟᱜ ᱠᱟᱛᱷᱟ ᱠᱟᱱᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱢᱮᱱᱠᱷᱟᱱ ᱱᱚᱣᱟ ᱥᱟᱹᱨᱤᱭᱟᱜ ᱠᱟᱱᱟ ᱥᱮ ᱮᱲᱮᱭᱟᱜ ᱠᱟᱱᱟ? ᱛᱚ ᱜᱟᱛᱮ ᱠᱚ, ᱚᱱᱟ ᱫᱚ ᱱᱚᱜᱼᱚᱭ ᱯᱷᱳᱴᱳ ᱱᱤᱭᱟᱹ ᱱᱟᱠᱷᱟ ᱨᱮ ᱧᱮᱞᱮᱫ ᱠᱟᱱ ᱯᱮ ᱟᱨ ᱱᱤᱭᱟᱹ ᱱᱟᱠᱷᱟ ᱨᱮ ᱧᱮᱞ ᱛᱟᱵᱚᱱ ᱯᱮ, ᱟᱨ ᱚᱱᱟ ᱠᱚᱢᱯᱮᱭᱟᱨ ᱯᱮ, ᱵᱚᱞᱮ ᱱᱚᱣᱟ ᱥᱟᱹᱨᱤᱭᱟᱜ ᱦᱩᱭ ᱫᱟᱲᱮᱭᱟᱜᱼᱟ ᱥᱮ ᱜᱟᱞᱟᱛ ᱦᱩᱭ ᱫᱟᱲᱮᱭᱟᱜᱼᱟ᱾ ᱛᱚ ᱤᱧ ᱜᱩᱜᱚᱞ ᱨᱮ ᱥᱟᱨᱪ ᱤᱧ ᱞᱟᱜᱟᱣᱱᱟ ᱟᱨ ᱧᱮᱞ ᱧᱮᱞ ᱛᱮ ᱤᱧ ᱧᱟᱢ ᱠᱮᱫᱟ ᱚᱱᱟ ᱯᱷᱳᱴᱳ ᱟᱨᱤᱧ ᱠᱚᱢᱯᱮᱭᱟᱨ ᱠᱮᱫᱟ᱾ ᱱᱚᱜᱼᱚᱭ ᱯᱮ ᱧᱮᱞᱮᱫ ᱠᱟᱱ ᱵᱟᱱᱟᱨ ᱯᱷᱳᱴᱳ ᱠᱚᱢᱯᱮᱭᱟᱨ ᱠᱤᱫᱟᱹᱧ, ᱛᱚ ᱚᱱᱟ ᱰᱩᱯᱞᱤᱠᱮᱴ ᱜᱮᱭᱟ, ᱯᱷᱮᱠ ᱯᱷᱳᱴᱳ ᱠᱟᱱᱟ ᱱᱤᱭᱟᱹ ᱫᱚ᱾ ᱢᱮᱱᱠᱷᱟᱱ ᱮᱰᱤᱴ ᱠᱟᱛᱮ ᱱᱚᱝᱠᱟ ᱯᱟᱹᱧᱪᱤ ᱥᱟᱹᱲᱤ ᱟᱨ ᱩᱱᱤ ᱵᱚᱨᱩᱱ ᱫᱷᱟᱣᱟᱱ ᱠᱚ ᱰᱮᱸᱜᱟᱣ ᱠᱟᱫᱮᱭᱟ᱾ ᱱᱤᱭᱟᱹ ᱱᱟᱠᱷᱟ ᱨᱮᱯᱮ ᱧᱮᱞᱮᱫ ᱠᱟᱱ ᱩᱱᱠᱩ ᱠᱟᱛᱟᱨ ᱛᱮᱠᱚ ᱯᱷᱳᱴᱳ ᱠᱟᱱᱟ ᱞᱟᱭᱤᱱ ᱨᱮ, ᱩᱱᱠᱩ ᱜᱮᱫ ᱠᱟᱛᱮ ᱩᱱᱠᱩ ᱠᱚ ᱢᱤᱫᱴᱷᱮᱡ ᱠᱟᱜ ᱠᱚᱣᱟ᱾ ᱛᱚ ᱜᱟᱛᱮ ᱠᱚ, ᱟᱵᱚ ᱱᱚᱣᱟ ᱥᱟᱱᱛᱟᱞᱤ ᱤᱱᱰᱟᱥᱴᱨᱤ ᱨᱮᱦᱚᱸ ᱟᱭᱢᱟ ᱮᱰᱤᱴᱟᱨ ᱥᱮ ᱟᱭᱢᱟ ᱞᱮᱠᱟᱱᱟᱜ ᱠᱚ ᱢᱮᱱᱟᱜ ᱠᱚᱣᱟ, ᱮᱰᱤᱴ ᱵᱟᱞᱟ ᱦᱚᱸ᱾ ᱛᱚ ᱟᱹᱰᱤ ᱱᱚᱝᱠᱟ ᱟᱹᱰᱤ ᱡᱟᱥᱴ ᱜᱮᱠᱚ ᱮᱰᱤᱴ ᱫᱟᱲᱮᱭᱟᱜ ᱠᱟᱱᱟ, ᱡᱮᱢᱚᱱ ᱢᱮᱫ ᱛᱮᱦᱚᱸ ᱵᱚᱞᱮ ᱵᱟᱢ ᱵᱩᱡᱷᱟᱹᱣ ᱫᱟᱲᱮᱭᱟᱜ᱾ ᱡᱮᱭᱥᱮ ᱠᱩᱪ ᱫᱤᱱ ᱞᱟᱦᱟᱨᱮ ᱦᱩᱭ ᱞᱮᱱᱟ ᱢᱟᱨᱤᱭᱟᱢᱟᱜ, ᱤᱱᱟᱹ ᱠᱟᱛᱮ ᱤᱞᱤᱭᱟᱥᱟᱜ, ᱢᱚᱛᱞᱚᱵ XX ᱚᱱᱟ ᱯᱷᱳᱴᱳ ᱠᱚ ᱵᱮᱱᱟᱣ ᱞᱮᱫᱟ ᱥᱮ ᱵᱷᱤᱰᱤᱭᱳ ᱞᱮᱠᱟ ᱠᱚ ᱵᱮᱱᱟᱣ ᱞᱮᱫᱟ᱾ ᱛᱚ ᱦᱚᱸᱜᱼᱚ ᱱᱤᱭᱟᱹ ᱜᱮ ᱠᱟᱹᱴᱤᱡ ᱢᱟᱪᱷᱟ ᱧᱚᱜ ᱤᱱᱯᱷᱚᱨᱢᱮᱥᱚᱱ ᱛᱟᱦᱮᱸ ᱠᱟᱱᱟ᱾ ᱛᱚ ᱱᱚᱣᱟ ᱯᱷᱳᱴᱳ ᱫᱚ ᱜᱟᱞᱟᱛ ᱜᱮᱭᱟ᱾ ᱟᱨ ᱱᱚᱣᱟ ᱤᱱᱯᱷᱚᱨᱢᱮᱥᱚᱱ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱞᱟᱭᱤᱠ ᱛᱚᱨᱟᱣ ᱛᱟᱵᱚᱱ ᱯᱮ, ᱟᱨ ᱟᱯᱮᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚᱵᱮ ᱪᱮᱱᱮᱞ ᱥᱟᱵᱥᱠᱨᱟᱭᱤᱵ ᱛᱚᱨᱟᱣ ᱛᱟᱵᱚᱱ ᱯᱮ᱾ ᱟᱨᱦᱚᱸ ᱱᱚᱝᱠᱟᱱᱟᱜ ᱢᱚᱡᱽ ᱢᱚᱡᱽ ᱴᱨᱤᱠ ᱥᱮ ᱱᱚᱝᱠᱟ ᱥᱟᱪᱪᱟᱭ ᱥᱮ ᱠᱷᱚᱵᱚᱨ ᱯᱮ ᱥᱮ ᱟᱯᱰᱮᱴ ᱯᱮ ᱧᱟᱢ ᱫᱟᱲᱮᱭᱟᱜᱼᱟ ᱱᱚᱣᱟ ᱪᱮᱱᱮᱞ ᱨᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾